2, 3, 4᱾ ᱚᱱᱟ ᱵᱮᱲᱠᱟ ᱟᱯᱮ ᱠᱟᱱᱟ ᱚᱱᱟ ᱥᱟᱢᱟᱝ ᱨᱮ᱾ ᱴᱷᱤᱠ ᱜᱮᱭᱟ᱾ ᱯᱷᱨᱮᱱᱰ, ᱛᱮᱦᱮᱧ ᱫᱚ ᱢᱟᱱᱰᱮ ᱟᱨ ᱛᱮᱦᱮᱧ ᱫᱚ 13 ᱛᱟᱹᱨᱤᱠᱷ ᱟᱨ ᱛᱮᱦᱮᱧ ᱫᱚ ᱯᱨᱳᱜᱨᱟᱢ ᱢᱮᱱᱟᱜᱼᱟ 55 ᱯᱟᱲᱟ ᱨᱮ, ᱛᱚ ᱜᱳᱵᱤᱱᱫᱯᱩᱨ 5 ᱯᱟᱲᱟ ᱨᱮ᱾ ᱛᱚ ᱱᱚᱰᱮ ᱜᱮ ᱥᱮᱱᱚᱜ ᱠᱟᱱᱟᱞᱮ᱾ ᱤᱧ ᱱᱤᱛᱚᱜ ᱦᱮᱱᱟᱹᱧᱟ, ᱱᱤᱛᱚᱜ ᱫᱚ ᱟᱞᱮ ᱚᱲᱟᱜ ᱤᱭᱟᱹ ᱨᱮᱜᱮ ᱢᱮᱱᱟᱜᱼᱟ, ᱨᱟᱥᱛᱟ ᱪᱮᱛᱟᱱ ᱨᱮᱜᱮ ᱢᱮᱱᱟᱜᱼᱟ᱾ ᱟᱨ ᱚᱞ ᱢᱮᱱᱟᱭᱟ ᱟᱨ ᱱᱚᱛᱮ ᱨᱮ ᱩᱱᱠᱤᱱ ᱵᱟᱨᱭᱟ ᱵᱟᱪᱪᱟ ᱦᱮᱱᱟᱜ ᱠᱤᱱᱟ ᱟᱨ ᱤᱧ ᱢᱮᱱᱟᱹᱧᱟ᱾ ᱟᱞᱮ ᱱᱚᱛᱮ ᱠᱷᱚᱱᱟᱜ ᱫᱚ ᱯᱩᱱ ᱦᱚᱲ ᱜᱮ ᱪᱟᱞᱟᱜ ᱠᱟᱱᱟᱞᱮ, ᱩᱱᱠᱤᱱ ᱵᱟᱨᱭᱟ ᱵᱟᱪᱪᱟ ᱪᱟᱞᱟᱜ ᱠᱟᱱᱟ ᱠᱤᱱ ᱤᱧ ᱥᱟᱞᱟᱜ᱾ ᱨᱚᱠᱮᱴ ᱜᱟᱹᱰᱤ ᱛᱟᱞᱮ, ᱨᱚᱠᱮᱴ, ᱚᱱᱟ ᱫᱚ ᱨᱚᱠᱮᱴ, ᱢᱤᱫᱴᱤᱝ ᱨᱚᱠᱮᱴ ᱟᱨ ᱚᱱᱮ ᱢᱤᱫᱴᱤᱝ ᱨᱚᱠᱮᱴ ᱵᱟᱪᱪᱟ ᱥᱟᱵ ᱟᱠᱟᱫᱟᱭ᱾ ᱴᱷᱤᱠ ᱜᱮᱭᱟ, ᱟᱞᱮ ᱪᱟᱞᱟᱜ ᱠᱟᱱᱟ᱾ ᱩᱱᱤ ᱠᱩᱲᱤ ᱫᱚ ᱯᱚᱴᱟᱣᱮ ᱜᱮᱭᱟᱞᱮ, ᱛᱚ ᱦᱟᱹᱱᱤ ᱥᱟᱹᱨᱤ ᱜᱮ ᱩᱱᱤ ᱠᱩᱲᱤ ᱫᱚ ᱯᱚᱴᱟᱣᱮ ᱜᱮᱭᱟ᱾ ᱛᱚ ᱦᱟᱭ ᱜᱟᱭᱥ, ᱞᱮ ᱱᱤᱛᱚᱜ ᱫᱚ ᱪᱟᱞᱟᱜ ᱠᱟᱱ ᱪᱟᱞᱟᱜ ᱠᱟᱱᱟᱞᱮ, ᱱᱤᱛᱚᱜ ᱫᱚ ᱯᱨᱳᱜᱨᱟᱢ ᱥᱮᱱᱚᱜ ᱠᱟᱱᱟ᱾ ᱧᱮᱞᱮ ᱟᱛᱮ ᱨᱟᱥᱛᱟ ᱥᱚᱲᱚᱠ ᱨᱮ ᱢᱮᱱᱟᱜ ᱞᱮᱭᱟ᱾ ᱛᱚ ᱪᱟᱞᱟᱜ ᱠᱟᱱᱟᱞᱮ, ᱴᱷᱤᱠ ᱜᱮᱭᱟ᱾ ᱥᱮᱴᱮᱨ ᱟᱠᱟᱱ ᱜᱮᱭᱟ᱾ ᱫᱮᱠᱷᱟᱣ ᱯᱮ ᱯᱨᱳᱜᱨᱟᱢ ᱰᱟᱹᱦᱤ ᱴᱟᱜ᱾ ᱯᱷᱟᱭᱱᱟᱞᱤ, ᱛᱚ ᱛᱟᱭᱚᱢ ᱨᱮ ᱵᱟᱨ ᱦᱚᱲ ᱢᱮᱱᱟᱜ ᱠᱤᱱᱟ᱾ ᱛᱚ ᱛᱮᱦᱮᱧ ᱫᱚ ᱪᱟᱹᱞᱩᱜ ᱠᱟᱱᱟ ᱥᱟᱭᱠᱮᱞ᱾ ᱛᱚ ᱧᱮᱞ ᱫᱟᱲᱮᱭᱟᱜ ᱯᱮ ᱵᱟᱡᱟᱨ ᱨᱮ ᱥᱮᱴᱮᱨ᱾ ᱟᱞᱮ ᱨᱮᱱ ᱜᱮᱝ ᱥᱴᱟᱨ ᱢᱮᱱᱟᱜ ᱠᱚᱣᱟ, ᱜᱮᱝ ᱵᱟᱵᱟ ᱨᱮ᱾ ᱛᱚ ᱵᱟᱨ ᱦᱚᱲ ᱥᱟᱞᱟᱜ ᱧᱟᱯᱟᱢ ᱦᱩᱭᱱᱟ ᱩᱱ᱾ ᱛᱚ ᱩᱱᱤ ᱛᱟᱨᱟᱝ ᱢᱤᱫ ᱦᱚᱲ᱾ ᱛᱚ ᱱᱤᱛᱚᱜ ᱫᱚ ᱪᱟᱞᱟᱜ ᱟᱞᱮ᱾ ᱪᱚᱞᱚ ᱵᱚᱱ ᱛᱟᱦᱚᱞᱮ ᱠᱚᱱᱴᱤᱱᱤᱭᱩ ᱨᱮ᱾ ᱯᱩᱨᱟᱹ ᱪᱚᱯᱚᱫ ᱩᱛᱟᱹᱨ ᱠᱟᱱ ᱛᱟᱞᱮᱭᱟ ᱯᱟᱢᱯ ᱠᱚ᱾ ᱴᱷᱤᱠ ᱜᱮᱭᱟ᱾ ᱪᱮᱫ ᱯᱳᱞ ᱭᱟ? ᱛᱟᱦᱚᱞᱮ ᱯᱳᱞ ᱛᱮ ᱯᱟᱨᱚᱢ ᱦᱩᱭᱩᱜ ᱠᱟᱱ ᱛᱟᱞᱮᱭᱟ᱾ ᱛᱟᱲᱟᱢ ᱛᱟᱲᱟᱢ ᱛᱮ ᱟᱨ ᱯᱳᱞ ᱛᱮ ᱪᱚᱞᱚ ᱵᱚᱱ ᱪᱚᱞᱚ᱾ ᱛᱚ ᱵᱳᱫ ᱵᱳᱫ ᱛᱮ ᱥᱮᱱᱚᱜ ᱠᱟᱱᱟ ᱠᱚ ᱠᱚᱲᱟ ᱠᱚ ᱟᱹᱰᱤ ᱥᱟᱺᱜᱤᱧ ᱦᱟᱱᱛᱮ ᱨᱮ, ᱟᱹᱰᱤ ᱴᱟ ᱪᱟᱞᱟᱜ ᱦᱩᱭᱩᱜᱼᱟ ᱛᱟᱲᱟᱢ ᱛᱟᱲᱟᱢ ᱛᱮ᱾ ᱛᱚ ᱱᱤᱛ ᱜᱮ ᱯᱨᱳᱜᱨᱟᱢ ᱰᱟᱹᱦᱤ ᱵᱚᱞᱚᱱ ᱠᱟᱱᱟᱞᱮ᱾ ᱛᱚ ᱧᱮᱞ ᱢᱮ ᱯᱮ, ᱯᱨᱳᱜᱨᱟᱢ ᱥᱩᱨ ᱥᱩᱨ ᱜᱮ ᱦᱮᱡ ᱠᱟᱱᱟᱞᱮ, ᱤᱧ ᱵᱚᱞᱚ ᱠᱟᱱᱟ᱾ ᱛᱚ, ᱦᱮᱸ? ᱦᱮᱸ ᱢᱟᱹᱭ, ᱯᱨᱳᱜᱨᱟᱢ ᱰᱟᱹᱦᱤ ᱱᱤᱛᱚᱜ ᱵᱚᱞᱚ ᱠᱟᱱᱟᱞᱮ᱾ ᱛᱚ ᱧᱮᱞ ᱢᱮ ᱟᱯᱮ, ᱢᱟᱹᱭ ᱠᱚᱢᱟ ᱵᱟᱠᱚ ᱨᱚᱲ ᱞᱮᱭᱟ ᱠᱚ᱾ ᱞᱮᱠ ᱢᱮ ᱜᱟᱰᱟ ᱫᱟᱜ ᱞᱮᱠᱟ ᱞᱟᱝ ᱧᱟᱯᱟᱢᱟ᱾ ᱥᱟᱸᱜᱟᱛ ᱥᱟᱹᱨᱤ ᱜᱮ ᱯᱷᱳᱱ ᱛᱤᱧ ᱢᱟ ᱟᱢ ᱨᱮ, ᱫᱟᱲᱮ ᱫᱟᱱᱟᱝ ᱩᱠᱩ ᱩᱠᱩ ᱛᱮ ᱞᱟᱝ ᱧᱟᱯᱟᱢ᱾ ᱥᱟᱸᱜᱟᱛ ᱥᱟᱹᱨᱤ ᱜᱮ ᱯᱷᱳᱱ ᱛᱤᱧ ᱢᱟ ᱟᱢ ᱨᱮ, ᱫᱟᱲᱮ ᱫᱟᱱᱟᱝ ᱩᱠᱩ ᱩᱠᱩ ᱛᱮ ᱞᱟᱝ ᱧᱟᱯᱟᱢ᱾ ᱜᱚᱥᱚ ᱟᱠᱟᱱ ᱢᱚᱱᱮ ᱛᱟᱱᱤ ᱨᱮ ᱛᱟᱭ ᱛᱟᱢᱟ᱾ ᱱᱚᱣᱟ ᱦᱚᱲᱢᱚ ᱱᱚᱣᱟ ᱡᱤᱣᱤ ᱵᱟᱹᱧ ᱪᱟᱞᱟᱢᱟ᱾ ᱜᱚᱥᱚ ᱟᱠᱟᱱ ᱢᱚᱱᱮ ᱛᱟᱱᱤ ᱨᱮ ᱛᱟᱭ ᱛᱟᱢᱟ᱾ ᱱᱚᱣᱟ ᱦᱚᱲᱢᱚ ᱱᱚᱣᱟ ᱡᱤᱣᱤ ᱵᱟᱹᱧ ᱪᱟᱞᱟᱢᱟ᱾ ᱥᱟᱸᱜᱟᱛ ᱥᱟᱹᱨᱤ ᱜᱮ ᱢᱚᱱᱮ ᱛᱤᱧ ᱫᱚ ᱦᱟᱢᱲᱟ᱾ ᱫᱟᱲᱮ ᱫᱟᱱᱟᱝ ᱩᱠᱩ ᱩᱠᱩ ᱛᱮ ᱞᱟᱝ ᱧᱟᱯᱟᱢ᱾ ᱥᱟᱸᱜᱟᱛ ᱥᱟᱹᱨᱤ ᱜᱮ ᱢᱚᱱᱮ ᱛᱤᱧ ᱫᱚ ᱦᱟᱢᱲᱟ᱾ ᱫᱟᱲᱮ ᱫᱟᱱᱟᱝ ᱩᱠᱩ ᱩᱠᱩ ᱛᱮ ᱞᱟᱝ ᱧᱟᱯᱟᱢ᱾ ᱥᱟᱵ ᱠᱟᱫᱟᱢ? ᱥᱟᱵ ᱠᱟᱫᱟᱢ? ᱜᱟᱭᱤᱥ, ᱱᱚᱜᱼᱚᱭ ᱧᱮᱞ ᱧᱟᱢ ᱯᱮ ᱡᱚᱢᱟᱜ᱾ ᱟᱹᱭᱩᱵ ᱠᱟᱱᱟ, 9:30, 10ᱴᱟ ᱜᱟᱱ ᱵᱟᱡᱟᱜ ᱠᱟᱱᱟ, ᱨᱮᱸᱜᱮᱡ ᱠᱟᱱᱟ ᱟᱹᱰᱤ ᱡᱳᱨ, ᱞᱟᱡ ᱠᱚ ᱛᱚᱯᱚᱡ ᱪᱟᱵᱟ ᱠᱟᱱᱟ᱾ ᱡᱚᱢ ᱦᱩᱭᱩᱜᱼᱟ᱾